ᱛᱟᱦᱞᱮ ᱟᱢ ᱵᱟᱝᱞᱟ ᱥᱮᱬᱟᱭ ᱢᱮ, ᱟᱨ ᱵᱟᱠᱷᱟᱱ ᱫᱚ ᱥᱟᱱᱛᱟᱲ ᱥᱮᱬᱟᱭ ᱢᱮ᱾ ᱦᱮᱸ, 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 ᱦᱮᱸ᱾ ᱟᱢ ᱤᱧ ᱡᱚᱱᱱᱚ ᱠᱟᱹᱢᱤ ᱦᱮᱡ ᱠᱟᱱᱟᱢ, ᱤᱧᱟᱹᱜ ᱯᱨᱚᱴᱮᱠᱥᱚᱱ ᱡᱚᱱᱱᱚ ᱟᱢ ᱠᱟᱹᱢᱤ ᱦᱮᱡ ᱠᱟᱱᱟᱢ᱾ ᱤᱧ ᱪᱮᱫᱟᱜ ᱞᱟᱹᱭ ᱪᱮᱫ ᱟᱢ ᱡᱚᱱᱱᱚ ᱦᱤᱱᱫᱤ ᱞᱟᱹᱭ ᱪᱮᱫ ᱞᱟᱹᱭ ᱪᱮᱫ ᱤᱧ? ᱦᱮᱸ, ᱦᱮᱸ᱾ ᱤᱧ ᱡᱩᱫᱤ ᱫᱤᱞᱞᱤ ᱪᱟᱞᱟᱜ ᱢᱩᱧ, ᱫᱤᱞᱞᱤ ᱨᱮ ᱦᱚᱲ ᱤᱧ ᱥᱟᱱᱛᱟᱲ ᱛᱮ ᱨᱚᱲᱮᱱᱟ ᱠᱚ ᱛᱚ? ᱦᱮᱸ᱾ ᱤᱧ ᱵᱟᱝᱞᱟ ᱛᱮ ᱨᱚᱲᱮᱱᱟ ᱠᱚ ᱛᱚ? ᱦᱮᱸ᱾ ᱟᱫᱚ ᱠᱳᱱᱳ ᱠᱟᱛᱷᱟ ᱵᱟᱝ ᱦᱩᱭ ᱠᱟᱱᱟ᱾ ᱤᱧ ᱵᱟᱹᱧ ᱨᱚᱲ ᱠᱟᱫᱤᱧ, ᱵᱟᱝ, ᱤᱧ ᱵᱟᱹᱧ ᱨᱚᱲᱤᱧ᱾ ᱤᱧᱟᱹᱜ ᱵᱷᱟᱥᱟ, ᱤᱧᱟᱹᱜ ᱵᱷᱟᱥᱟ ᱛᱮᱜᱮᱧ ᱨᱚᱲᱤᱧ᱾ ᱤᱧ ᱵᱟᱹᱧ ᱨᱚᱲᱟ᱾ ᱚᱱᱟ ᱠᱚᱜᱮ ᱱᱤᱛᱚᱜ ᱫᱚ ᱟᱞᱮ ᱫᱚ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱥᱟᱨᱚᱢ ᱫᱚ ᱪᱤᱠᱟᱹᱭ ᱫᱟᱞᱮ? ᱦᱮᱸ, ᱥᱟᱹᱨᱤ ᱫᱷᱚᱨᱚᱢ ᱨᱟᱱ, ᱥᱟᱹᱨᱤ ᱫᱷᱚᱨᱚᱢ ᱪᱟᱥᱵᱟᱥ, ᱥᱟᱹᱨᱤ ᱫᱷᱚᱨᱚᱢ ᱚᱞᱚᱜ ᱯᱟᱲᱦᱟᱜ, ᱦᱮᱸ, ᱢᱟᱱᱮ ᱥᱟᱱᱟᱢ ᱜᱮ ᱥᱟᱹᱨᱤ ᱫᱷᱚᱨᱚᱢ ᱧᱩᱛᱩᱢ ᱠᱟᱛᱮ ᱪᱟᱞᱟᱜ ᱠᱟᱱᱟ, ᱵᱩᱡᱽ ᱫᱟᱢ? ᱮᱠᱫᱚᱢ᱾ ᱦᱮᱸ, ᱵᱳᱭ ᱠᱚᱦᱚᱸ ᱥᱟᱹᱨᱤ ᱫᱷᱚᱨᱚᱢ, ᱦᱮᱸ, ᱢᱟᱱᱮ ᱥᱟᱹᱨᱤ ᱥᱟᱹᱨᱤ ᱠᱟᱹᱢᱤ ᱜᱮ ᱥᱟᱹᱨᱤ ᱫᱷᱚᱨᱚᱢ ᱛᱟᱢ᱾ ᱚᱱᱟ ᱥᱟᱹᱨᱤ ᱫᱚ ᱱᱟᱣᱩᱱ ᱠᱟᱱᱟ, ᱮᱰᱡᱮᱠᱴᱤᱵᱷ ᱠᱟᱱᱟ, ᱮᱰᱵᱷᱟᱨᱵ ᱠᱟᱱᱟ, ᱠᱨᱤᱭᱟ ᱵᱤᱥᱮᱥᱚᱱ, ᱡᱚᱛᱚ ᱞᱮᱠᱟᱱᱟᱜ ᱠᱟᱱᱟ ᱥᱟᱹᱨᱤ ᱫᱚ, ᱵᱩᱡᱽ ᱫᱟᱢ? ᱟᱨ ᱥᱟᱹᱨᱤ ᱫᱚ ᱵᱟᱝ ᱮᱲᱮᱭᱟ, ᱦᱮᱸ᱾ ᱚᱱᱮ ᱵᱟᱭ ᱞᱟᱹᱭᱟᱢ ᱠᱟᱱᱟ ᱡᱮ ᱥᱟᱨᱱᱟ ᱨᱮᱱᱟᱜ ᱫᱚ ᱚᱯᱳᱡᱤᱴ ᱣᱟᱨᱰ ᱢᱮᱱᱟᱜᱼᱟ, ᱵᱟᱹᱱᱩᱜᱼᱟ? ᱤᱧ ᱛᱚᱧ ᱚᱰᱚᱠᱟᱜ ᱢᱮ ᱛᱚ, ᱥᱟᱨᱱᱟ ᱨᱮᱱᱟᱜ ᱚᱯᱳᱡᱤᱴ ᱣᱟᱨᱰ ᱥᱟᱨᱭᱟ ᱵᱟᱝ ᱠᱟᱱᱟ? ᱦᱮᱸ? ᱠᱩᱲᱤ ᱠᱚᱫᱚ ᱠᱚ ᱞᱟᱹᱭᱟ, "ᱱᱟ, ᱪᱚᱞᱚ ᱱᱟ ᱦᱟᱯᱮ ᱱᱟ ᱥᱟᱹᱲᱤ ᱱᱟ", ᱠᱚᱲᱟ ᱠᱚᱫᱚ ᱵᱟᱵᱚᱱ ᱞᱟᱹᱭᱟ, "ᱪᱚᱞᱚ ᱦᱟᱯᱮ ᱥᱟᱹᱲᱤᱭᱟ ᱥᱟᱨᱭᱟ"? ᱟᱫᱚ ᱚᱱᱟ ᱫᱚ ᱵᱟᱠᱚ ᱞᱟᱹᱭᱟ, ᱩᱱ ᱫᱚ ᱠᱷᱟᱹᱴᱤ ᱪᱮᱫ ᱞᱮᱠᱟ ᱠᱚ ᱵᱩᱡᱟ? ᱦᱮᱸ᱾ ᱟᱫᱚ ᱩᱱᱠᱩ ᱫᱚ ᱠᱩᱲᱤ ᱠᱟᱛᱷᱟ ᱛᱮ ᱫᱷᱚᱨᱚᱢ ᱧᱩᱛᱩᱢ ᱠᱚ ᱜᱚᱴᱟᱭᱟ ᱩᱱᱠᱩ ᱫᱚ᱾ ᱦᱮᱸ᱾ ᱥᱟᱨ ᱫᱚ ᱥᱟᱨᱱᱟ ᱠᱚ ᱢᱮᱛᱟᱜ ᱠᱷᱟᱱ ᱫᱷᱚᱨᱚᱢ ᱦᱩᱭᱱᱟ, ᱟᱨ ᱟᱭᱳ ᱵᱟᱵᱟ ᱠᱚ ᱜᱚᱡ ᱞᱮᱱᱠᱷᱟᱱ ᱠᱩᱲᱤ ᱠᱚᱫᱚ ᱵᱟᱠᱚ ᱢᱩᱰᱨᱟᱹ ᱠᱚᱣᱟ ᱩᱱᱠᱩ ᱫᱚ, ᱵᱩᱡᱽ ᱫᱟᱢ? ᱩᱱ ᱫᱚ ᱟᱭᱳ ᱵᱟᱵᱟ ᱠᱚ, ᱠᱚᱲᱟ ᱠᱚ ᱢᱩᱰᱨᱟᱹᱜ ᱟᱠᱚ, ᱵᱩᱡᱽ ᱫᱟᱢ? ᱛᱚ ᱦᱚᱸᱜᱼᱚ ᱱᱚᱝᱠᱟ ᱵᱮᱯᱟᱨ᱾ ᱟᱫᱚ ᱚᱱᱟ ᱠᱚᱫᱚ ᱵᱟᱝ ᱪᱟᱞᱟᱜᱼᱟ᱾ ᱧᱮᱞ ᱢᱮ ᱦᱟᱸᱜ, ᱱᱚᱜᱼᱚᱭ ᱱᱤᱛᱚᱜ ᱟᱢ ᱡᱮᱢᱚᱱ ᱵᱷᱩᱞᱮᱢ ᱵᱩᱡᱽ ᱠᱮᱫᱟ, ᱱᱚᱜᱼᱚᱭ ᱱᱤᱛᱚᱜ ᱥᱟᱨᱱᱟ ᱧᱩᱛᱩᱢ, ᱥᱟᱨᱱᱟ ᱨᱮᱱᱟᱜ ᱫᱷᱚᱨᱚᱢ ᱨᱮᱱᱟᱜ ᱢᱟᱱᱮ ᱜᱩᱱ ᱛᱮᱫ, ᱢᱟᱱᱮ ᱥᱟᱹᱨᱤ ᱛᱮᱫ ᱮᱢ ᱧᱟᱢ ᱠᱮᱫᱟ ᱡᱮ ᱱᱚᱣᱟ ᱫᱚ ᱮᱲᱮ ᱠᱟᱱᱟ, ᱦᱮᱸ ᱥᱮ? ᱦᱮᱸ, ᱦᱮᱸ᱾ ᱥᱟᱨᱱᱟ ᱫᱷᱚᱨᱚᱢ ᱧᱩᱛᱩᱢ ᱛᱮᱫᱚ ᱡᱚᱛᱚ ᱡᱟᱹᱛ ᱛᱩᱞᱩᱡ ᱵᱟᱯᱞᱟ ᱜᱟᱱᱚᱜᱼᱟ᱾ ᱮᱠᱫᱚᱢ᱾ ᱚᱱᱠᱟ ᱚᱱᱟ ᱛᱚ ᱚᱱᱟ ᱱᱤᱭᱚᱢᱮ ᱞᱟᱹᱭᱫᱟ ᱥᱮ? ᱦᱮᱸ᱾ ᱦᱮᱸ, ᱡᱮᱢᱚᱱ ᱦᱟᱱᱮ ᱯᱚᱨᱮᱱᱮ ᱥᱚᱨᱮᱱ ᱢᱟᱭ ᱯᱚᱨᱤᱥᱠᱟᱨᱮ ᱞᱟᱹᱭᱫᱟ, ᱤᱧ ᱫᱚ ᱥᱟᱨᱱᱟ ᱫᱷᱚᱨᱚᱢ ᱢᱚᱛ ᱛᱮᱜᱮ ᱛᱚᱧ ᱵᱟᱯᱞᱟ ᱠᱟᱱᱟ ᱢᱤᱫ ᱨᱮᱜᱮ, ᱢᱤᱫᱴᱮᱡ ᱜᱮ᱾ ᱵᱩᱡᱽ ᱫᱟᱢ? ᱮᱨᱯᱚᱨ ᱩᱱᱤ ᱠᱩᱲᱤ ᱦᱚᱯᱚᱱ, ᱩᱱᱤ ᱢᱟ ᱮᱠᱴᱨᱮᱥ ᱮ ᱛᱟᱦᱮᱸ ᱞᱮᱱᱟ, ᱛᱟᱦᱞᱮ ᱩᱱᱤᱭᱟᱜ ᱩᱫᱩᱜ ᱛᱟᱫᱚ ᱟᱜᱟᱢᱤ ᱫᱤᱱ ᱠᱩᱲᱤ ᱜᱤᱫᱽᱨᱟᱹ ᱠᱚ ᱪᱮᱫ ᱦᱚᱸ ᱵᱟᱢ ᱪᱤᱠᱟᱹ ᱫᱟᱲᱮᱭᱟᱛᱟᱠᱚᱣᱟ᱾ ᱵᱩᱡᱽ ᱫᱟᱢ? ᱟᱫᱚ ᱥᱚᱢᱟᱡᱽ ᱫᱚ ᱟᱫᱚ ᱪᱮᱫ, ᱟᱢ ᱫᱚ ᱩᱱᱤ ᱢᱟᱹᱡᱷᱤ ᱯᱟᱨᱜᱟᱱᱟ ᱴᱷᱮᱱ ᱫᱚ ᱵᱟᱲᱟᱭ ᱠᱟᱛᱮ ᱠᱚ ᱱᱩᱠᱩ ᱠᱚᱲᱟ ᱠᱩᱲᱤ ᱫᱚᱠᱚ ᱫᱩᱞᱟᱹᱲᱟ? ᱦᱮᱸ? ᱡᱮ ᱮᱭ ᱱᱚᱰᱮ ᱢᱤᱫ ᱫᱷᱟᱣ ᱱᱩᱭ ᱠᱚᱲᱟ ᱛᱩᱞᱩᱡ ᱥᱮ ᱱᱩᱭ ᱠᱩᱲᱤ ᱛᱩᱞᱩᱡ ᱤᱧ ᱫᱩᱞᱟᱹᱲ ᱠᱮᱫᱟ, ᱟᱨ ᱦᱟᱸᱜ ᱱᱚᱰᱮ ᱫᱚ ᱵᱟᱹᱧ ᱠᱩᱥᱤᱭᱟᱜ ᱠᱟᱱᱟ, ᱦᱟᱹᱱᱤ ᱴᱷᱮᱱ ᱛᱩᱞᱩᱡ ᱦᱟᱸᱜ ᱤᱧ ᱫᱩᱞᱟᱹᱲᱟ, ᱚᱱᱠᱟ ᱠᱚ ᱞᱟᱹᱭ ᱵᱟᱲᱟᱭᱟ ᱠᱤᱪᱷᱩ? ᱦᱮᱸ? ᱟᱫᱚ ᱩᱱᱤ ᱟᱡ ᱢᱚᱛ ᱛᱮ ᱚᱠᱟᱨᱮ ᱠᱩᱥᱤ ᱠᱟᱱᱟ, ᱫᱩᱞᱟᱹᱲ ᱠᱟᱛᱮ ᱚᱸᱰᱮ ᱞᱟᱴᱷᱟ ᱠᱚᱜᱼᱟ, ᱟᱫᱚ ᱥᱟᱹᱨᱤ ᱥᱟᱹᱨᱤ ᱜᱮ ᱞᱟᱴᱷᱟ ᱠᱚᱜᱼᱟᱭ, ᱥᱟᱹᱨᱤ ᱫᱷᱚᱨᱚᱢ ᱩᱛᱟᱹᱨᱟᱭ᱾ ᱵᱩᱡᱽ? ᱜᱚᱢᱠᱮ, ᱤᱧ ᱟᱨ ᱢᱤᱫᱴᱮᱱ ᱯᱚᱨᱤᱪᱚᱭ ᱞᱟᱝ ᱮᱢᱟᱢ ᱜᱮ᱾ ᱤᱧ ᱫᱚ ᱡᱮᱢᱚᱱ ᱪᱟᱹᱠᱨᱤ ᱢᱟ ᱪᱟᱹᱠᱨᱤ ᱫᱤᱱ᱾ ᱪᱮᱫ? ᱟᱨ ᱪᱟᱹᱠᱨᱤ ᱢᱟ ᱪᱟᱹᱠᱨᱤ ᱫᱤᱱ᱾ ᱦᱮᱸ᱾ BLO ᱨᱮ ᱪᱟᱹᱠᱨᱤ ᱜᱮ᱾ ᱪᱮᱫ BLR ᱨᱮ? ᱦᱮᱸ, ᱦᱮᱸ, ᱦᱟᱞᱯᱷᱤᱞ ᱜᱤᱧ ᱪᱟᱹᱠᱨᱤ ᱧᱟᱢ ᱠᱟᱫᱟ, ᱦᱟᱞᱯᱷᱤᱞ ᱜᱮ ᱮᱠᱫᱚᱢ᱾ ᱦᱮᱸ᱾ ᱮᱭ, ᱞᱟᱹᱣᱴᱟᱥᱟᱲᱟ ᱨᱮ᱾ ᱟᱨ ᱤᱧ ᱫᱚ ᱦᱟᱞᱮ ᱦᱟᱞᱮ ᱜᱮ ᱟᱵᱟᱨ ᱢᱟᱹᱡᱷᱤ ᱯᱟᱨᱜᱟᱱᱟ ᱢᱚᱦᱚᱞ ᱨᱤᱧ ᱠᱟᱹᱢᱤᱭᱮᱫᱤᱧ᱾ ᱦᱮᱸ᱾ ᱦᱮᱸ, ᱳᱭ ᱡᱟᱱᱩᱣᱟᱨᱤ ᱢᱟᱥ ᱠᱷᱚᱱ ᱤᱧ ᱠᱟᱹᱢᱤᱭᱮᱫᱤᱧ᱾ ᱦᱮᱸ᱾ ᱦᱮᱸ᱾ ᱟᱫᱚ ᱩᱱᱤ ᱯᱤᱨ ᱜᱚᱰᱮᱛ ᱠᱟᱹᱫᱤᱧᱟ ᱠᱚ ᱟᱯᱟᱛᱚᱛᱚ᱾ ᱯᱤᱨ ᱜᱚᱰᱮᱛ ᱞᱮᱠᱟᱧ ᱠᱟᱹᱢᱤᱭᱮᱫᱤᱧ᱾ ᱦᱮᱸ᱾ ᱢᱟᱱᱮ ᱱᱟᱣᱟ ᱜᱮ ᱮᱠᱫᱚᱢ, ᱱᱚᱣᱟ ᱠᱚ ᱯᱷᱤᱞᱰ ᱫᱚ ᱮᱠᱫᱚᱢ ᱱᱟᱣᱟ ᱜᱮ᱾ ᱦᱮᱸ, ᱟᱫᱚ ᱡᱟᱠ, ᱟᱵᱚ ᱢᱟᱹᱡᱷᱤ ᱯᱟᱨᱜᱟᱱᱟ ᱢᱚᱦᱚᱞ ᱫᱚ ᱴᱷᱤᱠ ᱫᱚ ᱴᱷᱤᱠ ᱜᱮᱭᱟ, ᱟᱫᱚ ᱢᱟᱹᱡᱷᱤ ᱯᱟᱨᱜᱟᱱᱟ ᱢᱚᱦᱚᱞ ᱦᱚᱸᱛᱚ ᱵᱟᱨ ᱯᱮ ᱵᱷᱟᱜᱽ ᱠᱟᱱᱟ᱾ ᱵᱟᱝ, ᱤᱧ ᱫᱚ ᱵᱟᱫᱚᱞ ᱜᱳᱥᱴᱤ ᱡᱟᱦᱟᱸᱴᱟᱜ᱾ ᱦᱮᱸ, ᱡᱟᱠ, ᱵᱟᱫᱚᱞ ᱵᱟᱹᱵᱩ ᱫᱚ ᱮᱠᱷᱚᱱ ᱟᱵᱚ ᱥᱟᱹᱨᱤ ᱫᱷᱚᱨᱚᱢᱟᱜ ᱢᱚᱛ ᱛᱮᱜᱮ ᱛᱚᱧ ᱟᱸᱡᱚᱢ ᱫᱟ ᱛᱚ, ᱦᱮᱸ ᱥᱮ? ᱟᱫᱚ ᱱᱤᱛᱚᱜ ᱦᱟᱸᱜ ᱢᱟᱹᱡᱷᱤ ᱯᱟᱨᱜᱟᱱᱟ ᱢᱚᱦᱚᱞ ᱫᱚ ᱦᱟᱸᱜ ᱯᱮ, ᱢᱤᱫᱴᱮᱱ ᱦᱩᱭᱩᱜ ᱠᱟᱱᱟ ᱥᱟᱨᱱᱟ ᱫᱷᱚᱨᱚᱢ ᱥᱮᱸᱜᱮᱞ ᱚᱵᱷᱤᱡᱟᱱ ᱢᱟᱹᱡᱷᱤ ᱯᱟᱨᱜᱟᱱᱟ ᱢᱚᱦᱚᱞ ᱵᱷᱟᱨᱚᱛ ᱡᱟᱠᱟᱛ᱾ ᱟᱪᱪᱷᱟ᱾ ᱟᱨ ᱢᱤᱫᱴᱮᱡ ᱦᱩᱭᱩᱜ ᱠᱟᱱᱟ ᱟᱵᱚᱨᱮᱱ ᱵᱟᱫᱚᱞ ᱵᱟᱹᱵᱩ ᱜᱳᱥᱴᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱫᱚ ᱥᱟᱹᱨᱤ ᱫᱷᱚᱨᱚᱢ᱾ ᱟᱨ ᱢᱤᱫᱴᱮᱡ ᱦᱩᱭᱩᱜ ᱠᱟᱱᱟ ᱨᱚᱵᱤᱱ ᱴᱩᱰᱩ ᱜᱚᱢᱠᱮ ᱱᱤᱛᱭᱟᱱᱚᱱᱫ ᱦᱮᱢᱵᱨᱚᱢ ᱜᱳᱥᱴᱤ ᱟᱹᱫᱤᱵᱟᱹᱥᱤ ᱫᱷᱚᱨᱚᱢ ᱢᱟᱹᱡᱷᱤ ᱯᱟᱨᱜᱟᱱᱟ ᱢᱚᱦᱚᱞ, ᱚᱱᱠᱟ ᱯᱮ ᱵᱷᱟᱜᱽ ᱛᱮᱠᱚ ᱵᱷᱟᱜᱽ ᱠᱟᱫᱟ, ᱵᱩᱡᱽ ᱫᱟᱢ? ᱟᱫᱚ ᱟᱹᱫᱤᱵᱟᱹᱥᱤ ᱫᱷᱚᱨᱚᱢ ᱢᱟ ᱫᱷᱚᱨᱚᱢ ᱠᱟᱱᱟ, ᱟᱹᱫᱤᱵᱟᱹᱥᱤ ᱫᱷᱚᱨᱢᱚ ᱜᱨᱚᱱᱛᱷᱚ ᱪᱮᱫ ᱠᱟᱱ ᱛᱟᱠᱚᱣᱟ? ᱦᱮᱸ, ᱟᱫᱚ ᱚᱱᱟ ᱫᱚ ᱪᱮᱫ ᱟᱹᱫᱤ ᱫᱷᱚᱨᱚᱢ ᱥᱮ ᱪᱮᱫ ᱫᱷᱚᱨᱚᱢ ᱪᱮᱫ ᱠᱟᱱ ᱛᱟᱠᱚᱣᱟ? ᱛᱤᱥ ᱚᱞ ᱦᱩᱭᱱᱟ ᱚᱱᱟ ᱫᱷᱚᱨᱢᱚ ᱜᱨᱚᱱᱛᱷᱚ ᱫᱚ? ᱱᱟᱣᱟ ᱠᱟᱛᱮ ᱚᱞ ᱦᱩᱭᱱᱟ? ᱦᱮᱸ, ᱟᱫᱚ ᱱᱚᱜᱼᱚᱭ ᱛᱚ ᱱᱤᱛᱟᱹᱭ ᱦᱟᱲᱟᱢ ᱜᱮᱛᱚ ᱫᱤᱥᱚᱢ ᱢᱟᱹᱡᱷᱤ ᱵᱚᱱ ᱫᱚᱦᱚ ᱞᱮᱫᱮ, ᱫᱤᱥᱚᱢ ᱯᱟᱨᱜᱟᱱᱟ, ᱩᱱᱤ ᱜᱮᱛᱚᱭ ᱯᱨᱚᱪᱟᱨ ᱦᱚᱴᱚ ᱠᱟᱫᱟ ᱟᱹᱫᱤᱵᱟᱹᱥᱤ ᱫᱷᱚᱨᱚᱢ᱾ ᱚᱱᱟ ᱫᱚ ᱥᱚᱢᱟᱭ ᱠᱤᱥᱠᱩ ᱜᱩᱨᱩ ᱵᱟᱵᱟ ᱛᱩᱞᱩᱡ ᱜᱮᱛᱚᱭ ᱠᱚᱢᱯᱤᱴᱤᱥᱚᱱ ᱞᱮᱫᱟ 2011 ᱥᱟᱞ ᱨᱮ, ᱦᱟᱱᱮ ᱠᱳᱞᱠᱟᱛᱟ ᱠᱚᱞᱮᱡᱽ ᱥᱠᱚᱭᱟᱨ, ᱟᱞᱮ ᱞᱮ ᱛᱟᱦᱮᱸ ᱞᱮᱱᱟ᱾ ᱚᱱᱟ ᱵᱷᱤᱰᱤᱭᱳ ᱧᱮᱞ ᱠᱮᱫ ᱛᱟᱢᱟ ᱟᱢᱟᱜ᱾ ᱦᱮᱸ᱾ ᱟᱫᱚ ᱤᱧ ᱫᱚ ᱮᱦᱚᱵ ᱠᱷᱚᱡ ᱢᱤᱱᱟᱹᱧ ᱦᱚᱛᱮᱡ ᱛᱮ ᱤᱧ ᱫᱚ ᱡᱚᱛᱚ ᱦᱚᱲᱟᱜ ᱚᱱᱟ ᱡᱩᱠᱛᱤ ᱜᱤᱧ ᱞᱟᱹᱭ ᱵᱟᱲᱟᱭᱟ, ᱵᱩᱡᱽ ᱫᱟᱢ? ᱟᱫᱚ ᱵᱟᱠᱚ ᱵᱩᱡᱽ ᱟᱠᱚ, ᱦᱮᱸ᱾ ᱟᱫᱚ ᱢᱤᱫ ᱫᱤᱱ ᱵᱟᱝ ᱢᱤᱫ ᱫᱤᱱ ᱵᱩᱡᱟᱭ ᱴᱷᱤᱠ ᱜᱮᱭᱟ᱾ ᱦᱮᱸ᱾ ᱟᱫᱚ ᱚᱱᱟᱛᱮ ᱟᱫᱚ ᱤᱧ ᱫᱚ ᱟᱫᱚ ᱵᱩᱡᱷᱟᱹᱣ ᱫᱚ ᱵᱟᱹᱧ ᱪᱟᱞᱟᱜ ᱠᱟᱱᱟ᱾ ᱱᱤᱛᱚᱜ ᱪᱮᱫ ᱞᱮᱠᱟ ᱠᱟᱛᱮ ᱥᱟᱹᱨᱤ ᱫᱷᱚᱨᱚᱢ ᱨᱮ ᱨᱳᱡᱽᱜᱟᱨ ᱦᱩᱭᱩᱜᱼᱟ, ᱥᱟᱹᱨᱤ ᱫᱷᱚᱨᱚᱢ ᱨᱮ ᱪᱟᱥᱵᱟᱥ, ᱥᱟᱹᱨᱤ ᱫᱷᱚᱨᱚᱢ ᱨᱮ ᱚᱞᱚᱜ ᱯᱟᱲᱦᱟᱜ, ᱦᱮᱸ, ᱥᱟᱹᱨᱤ ᱫᱷᱚᱨᱚᱢ ᱨᱮ ᱵᱮᱵᱽᱥᱟ ᱵᱟᱱᱤᱡᱽᱡᱚ, ᱥᱟᱹᱨᱤ ᱫᱷᱚᱨᱚᱢ ᱨᱮ ᱢᱟᱱᱮ ᱥᱟᱱᱟᱢ ᱞᱮᱠᱟᱱᱟᱜ ᱥᱟᱹᱨᱤ ᱫᱷᱚᱨᱚᱢ᱾ ᱦᱮᱸ, ᱧᱮᱞ ᱢᱮ ᱱᱤᱛᱚᱜ ᱤᱧ ᱞᱟᱭᱤᱵᱷ ᱠᱮᱫᱟ, ᱦᱮᱸ, ᱨᱟᱱ ᱞᱮ ᱵᱮᱱᱟᱣ ᱮᱫᱟ, ᱪᱟᱥ ᱮᱫᱟᱞᱮ, ᱵᱩᱡᱽ ᱫᱟᱢ? ᱯᱨᱚᱛᱛᱮᱠᱴᱟ ᱨᱮᱜᱮ ᱚᱠᱟ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱟᱫᱚᱢ ᱵᱩᱡᱽ ᱟᱨ ᱵᱟᱢ ᱵᱩᱡᱽ᱾ ᱟᱫᱚ ᱜᱚᱢᱠᱮ, ᱟᱢᱟᱜ ᱚᱲᱟᱜ ᱫᱚ ᱛᱟᱦᱚᱞᱮ ᱚᱠᱟ ᱨᱮ ᱛᱟᱢ? ᱢᱟᱱᱮ, ᱚᱱᱟ ᱯᱩᱨᱩᱞᱤᱭᱟᱹ? ᱤᱧᱟᱹᱜ ᱫᱚ ᱱᱚᱰᱮ ᱯᱩᱨᱩᱞᱤᱭᱟᱹ ᱡᱮᱞᱟ ᱵᱟᱱᱫᱷᱣᱟᱱ ᱛᱷᱟᱱᱟ ᱥᱚᱵᱚᱨ ᱵᱟᱡᱟᱨ ᱟᱹᱛᱩ᱾ ᱟᱪᱪᱷᱟ, ᱵᱟᱱᱫᱷᱣᱟᱱ᱾ ᱟᱫᱚ ᱚᱱᱛᱮ ᱢᱤᱫ ᱦᱚᱲ ᱩᱱᱤ ᱴᱷᱟᱹᱣᱠᱟᱹᱭ ᱜᱮᱭᱟᱢ ᱫᱚ᱾ ᱚᱠᱚᱭ? ᱢᱚᱱᱤᱱᱫᱨᱚᱱᱟᱛᱷ ᱢᱟᱱᱰᱤ, ᱥᱩᱨᱮᱱᱫᱨᱚᱱᱟᱛᱷ ᱢᱟᱱᱰᱤ᱾ ᱢᱚᱱᱤᱱᱫᱨᱚᱱᱟᱛᱷ ᱢᱟᱱᱰᱤ ᱢᱟᱱᱮ ᱚᱠᱟ? ᱠᱚᱞᱮᱱᱫᱨᱚᱱᱟᱛᱷ ᱢᱟᱱᱰᱤ ᱟᱨ ᱥᱩᱨᱮᱱᱫᱨᱚᱱᱟᱛᱷ ᱢᱟᱱᱰᱤ᱾ ᱚ, ᱦᱮᱸ, ᱠᱚᱞᱮᱱ ᱵᱟᱹᱵᱩ ᱫᱚ ᱱᱚᱰᱮ ᱤᱧ, ᱩᱱᱤ ᱫᱚᱢᱮ ᱩᱯᱨᱩᱢ ᱜᱮᱭᱟ, ᱱᱚᱰᱮ ᱚᱱᱟ ᱵᱤᱥᱥᱚ ᱫᱷᱚᱨᱢᱚ ᱥᱚᱢᱢᱮᱞᱚᱱ ᱨᱤᱧ ᱟᱹᱜᱩ ᱞᱮᱫᱮᱭᱟ᱾ ᱦᱮᱸ᱾ ᱟᱞᱮ ᱥᱩᱨ ᱜᱮᱭᱟᱞᱮ ᱱᱚᱰᱮ, ᱯᱨᱟᱭ ᱜᱮᱞᱮ ᱧᱟᱯᱟᱢ ᱜᱮᱭᱟ᱾ ᱩᱱᱤ ᱥᱤᱞᱤ ᱵᱚᱞᱮ ᱢᱤᱫᱴᱮᱱ ᱢᱮᱜᱟᱡᱤᱱ ᱪᱷᱟᱯᱟ ᱜᱮᱭᱟ ᱵᱟᱝ? ᱥᱤᱞᱤ ᱵᱚᱞᱮ? ᱦᱮᱸ, ᱦᱮᱸ᱾ ᱦᱮᱸ, ᱚᱱᱟ ᱢᱮᱜᱟᱡᱤᱱ ᱦᱟᱛᱟᱣ ᱜᱤᱭᱟᱹᱧ, ᱵᱟᱭ ᱯᱳᱥᱴ ᱦᱤᱡᱩᱜ ᱜᱮᱭᱟ ᱤᱧ ᱴᱷᱮᱱ᱾ ᱦᱮᱸ᱾ ᱟᱫᱚ ᱱᱤᱛᱚᱜ ᱫᱚ ᱟᱞᱮ ᱫᱚ ᱚᱱᱟ ᱥᱟᱹᱨᱤ ᱫᱷᱚᱨᱚᱢ ᱯᱤᱭᱳ ᱵᱚᱰᱤᱭᱟᱜ ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱪᱤᱨᱟᱹᱛᱟ ᱴᱚᱱᱤᱠ ᱞᱮ ᱟᱹᱠᱷᱨᱤᱧ ᱮᱫᱟ᱾ ᱟᱨᱚ ᱥᱟᱹᱨᱤ ᱫᱷᱚᱨᱚᱢ ᱫᱷᱟᱹᱛᱩ ᱵᱩᱲᱤ, ᱥᱟᱹᱨᱤ ᱫᱷᱚᱨᱚᱢ ᱥᱟᱥᱟᱝ ᱜᱩᱸᱰᱟᱹ, ᱥᱟᱹᱨᱤ ᱫᱷᱚᱨᱚᱢ ᱡᱤᱨᱟᱹ ᱜᱩᱸᱰᱟᱹ, ᱡᱚᱛᱚ ᱥᱟᱹᱨᱤ ᱫᱷᱚᱨᱚᱢ ᱠᱳᱢᱯᱟᱱᱤ᱾ ᱟᱪᱪᱷᱟ᱾ ᱦᱮᱸ, ᱟᱫᱚ ᱵᱮᱵᱽᱥᱟ ᱞᱮᱠᱟᱛᱮ ᱵᱟᱢ ᱯᱨᱚᱪᱟᱨ ᱞᱮᱠᱷᱟᱡ ᱫᱚ ᱟᱢ ᱫᱚ ᱫᱚᱥᱮ ᱢᱟᱛᱟ ᱚᱱᱟ ᱵᱚᱸᱜᱟ ᱨᱮᱜᱮ ᱵᱚᱸᱜᱟ ᱜᱮᱠᱚ ᱟᱸᱜᱮᱱ ᱛᱟᱢᱟ, ᱵᱩᱡᱽ ᱫᱟᱢ? ᱦᱮᱸ, ᱛᱚᱵᱮ ᱜᱚᱝᱠᱮ, ᱢᱤᱫᱴᱮᱱ ᱡᱤᱱᱤᱥ ᱧᱮᱞ ᱢᱮ, ᱟᱵᱚ ᱠᱤᱱᱛᱩ ᱱᱚᱜᱼᱚᱭ ᱡᱮ ᱵᱟᱝᱞᱟ ᱢᱤᱰᱤᱭᱟᱢ ᱛᱮᱵᱚᱱ ᱯᱟᱲᱦᱟᱜ ᱠᱟᱱᱟ, ᱦᱮᱸ, ᱦᱮᱸ, ᱦᱮᱸ᱾ ᱤᱧ ᱵᱷᱟᱜᱮ ᱴᱷᱤᱠ ᱱᱚᱣᱟ ᱠᱟᱛᱷᱟ ᱜᱤᱧ ᱠᱷᱮᱭᱟᱞ ᱠᱟᱫᱟᱹᱧ᱾ ᱟᱢ ᱢᱤᱫᱴᱮᱱ ᱥᱟᱱᱛᱟᱲ ᱜᱤᱫᱽᱨᱟᱹ ᱪᱟᱞᱟᱣ ᱠᱟᱛᱮ ᱠᱩᱞᱤᱭᱮᱢ ᱫᱚ ᱡᱮ, ᱠᱚᱛᱚᱠ-ᱜᱩᱞᱳ ᱵᱚᱸᱜᱟ ᱧᱩᱛᱩᱢ ᱞᱟᱹᱭ ᱢᱮ, ᱩᱱᱤ ᱠᱤᱱᱛᱩ ᱯᱚᱨ ᱯᱚᱨ ᱞᱟᱹᱭ ᱤᱫᱤᱭᱟᱢᱟᱭ ᱡᱮ ᱤᱭᱟᱹ ᱠᱟᱱᱟᱭ, ᱫᱩᱨᱜᱟ ᱦᱮᱱᱟᱭ, ᱥᱤᱵ ᱦᱮᱱᱟᱭ, ᱠᱟᱞᱤ ᱦᱮᱱᱟᱭ, ᱜᱚᱬᱮᱥ ᱦᱮᱱᱟᱭ, ᱯᱚᱨ ᱯᱚᱨ ᱞᱟᱹᱭ ᱤᱫᱤᱭᱟᱭ᱾ ᱟᱫᱚ ᱚᱱᱟ ᱫᱚ ᱯᱨᱚᱪᱟᱨᱚᱜ, ᱩᱱᱠᱩᱣᱟᱜ ᱫᱚᱠᱚ ᱯᱨᱚᱪᱟᱨᱮᱫ ᱫᱚ ᱥᱟᱨᱟᱠᱷᱚᱱ᱾ ᱦᱮᱸ, ᱟᱨ ᱟᱵᱚᱣᱟᱜ ᱫᱚ ᱚᱱᱮ ᱪᱚ, ᱚᱱᱮ ᱪᱷᱳᱴᱳ ᱢᱟᱪᱷ, ᱵᱚᱲᱚ ᱢᱟᱪᱷ, ᱪᱷᱳᱴᱳ ᱢᱟᱪᱷ ᱜᱮ ᱜᱤᱞᱮ ᱠᱷᱟᱭ᱾ ᱦᱮᱸ, ᱟᱫᱚ ᱦᱟᱱᱮ ᱤᱥᱠᱩᱞ ᱨᱮᱦᱚᱸ ᱥᱚᱨᱚᱥᱚᱛᱤ ᱠᱚ ᱵᱚᱸᱜᱟ ᱟᱭ ᱠᱟᱱᱟ᱾ ᱟᱫᱚ ᱟᱢ ᱫᱚ ᱟᱢᱟᱜ ᱵᱤᱨᱫᱟᱹᱜᱟᱲ ᱨᱮᱫᱚ ᱵᱚᱸᱜᱟ ᱵᱩᱨᱩᱣᱟᱭ ᱠᱟᱱᱟ᱾ ᱟᱫᱚ ᱚᱱᱟᱛᱮ ᱡᱚᱛᱚ ᱵᱚᱭᱠᱚᱴ ᱦᱩᱭᱩᱜ ᱛᱟᱵᱚᱱᱟ ᱟᱵᱚᱣᱟᱜ᱾ ᱥᱟᱱᱛᱟᱲᱟᱜ ᱡᱩᱫᱤᱢ ᱵᱟᱧᱪᱟᱣ ᱠᱷᱟᱱ, ᱥᱟᱱᱛᱟᱲ ᱞᱮᱠᱟ ᱠᱟᱛᱮ ᱠᱟᱹᱢᱤ ᱠᱟᱹᱥᱱᱤ ᱠᱟᱛᱮ ᱩᱫᱩᱜ ᱢᱮ, ᱵᱟᱝᱠᱷᱟᱱ ᱟᱢ ᱫᱚᱢ ᱢᱟᱱᱮᱢ ᱞᱚᱦᱚᱢ ᱠᱮᱫ ᱢᱮᱭᱟ ᱠᱚ᱾ ᱦᱮᱸ᱾ ᱛᱟᱨᱯᱚᱨᱮ ᱜᱚᱝᱠᱮ, ᱤᱧ ᱱᱤᱭᱟᱹ ᱜᱮ ᱫᱮᱠᱷᱳ ᱵᱟᱝ, ᱟᱵᱚᱣᱟᱜ ᱵᱚᱦᱚᱜ ᱨᱮ ᱢᱤᱫᱴᱟᱝ ᱵᱟᱭ ᱠᱟᱜ ᱛᱟᱵᱚᱱᱟ, ᱱᱤᱭᱟᱹ ᱜᱮ ᱤᱧ ᱦᱚᱸ ᱱᱚᱣᱟ ᱜᱤᱧ ᱤᱭᱟᱹ ᱠᱤᱧ᱾ ᱤᱧ ᱵᱷᱟᱵᱟᱣ ᱠᱤᱧ, ᱥᱮᱴᱟ ᱦᱩᱭᱩᱜ ᱠᱟᱱᱟ, ᱥᱤᱵ ᱢᱟᱱᱮ ᱢᱟᱨᱟᱝ ᱵᱩᱨᱩ, ᱡᱟᱦᱮᱨ ᱟᱭᱳ ᱢᱟᱱᱮ ᱫᱩᱨᱜᱟ᱾ ᱦᱮᱸ, ᱟᱫᱚ ᱚᱱᱠᱟ ᱢᱮᱱᱤᱝ ᱞᱮᱠᱷᱟᱡ ᱫᱚ ᱛᱟᱦᱞᱮ ᱛᱚ ᱟᱫᱚ ᱛᱟᱦᱞᱮ ᱛᱚ ᱦᱟᱸᱰᱮ ᱜᱮᱢ ᱪᱟᱞᱟᱣ ᱮᱱᱟ᱾ ᱦᱮᱸ, ᱫᱤᱭᱮ ᱤᱧ ᱠᱤᱱᱛᱩ ᱥᱤᱵ ᱯᱩᱨᱟᱱ ᱠᱤᱨᱤᱧ ᱠᱤᱫᱟᱹᱧ, ᱡᱩᱫᱤᱢ ᱢᱮᱱᱟ ᱪᱟᱸᱫᱚ ᱢᱟᱱᱮ ᱦᱚᱸ ᱵᱮᱲᱟ ᱜᱮ ᱟᱨ ᱵᱮᱲᱟ ᱢᱟᱱᱮ ᱦᱚᱸ ᱪᱟᱸᱫᱚ ᱜᱮ, ᱛᱟᱦᱞᱮ ᱛᱚ ᱟᱢ ᱛᱚ ᱩᱱᱤ ᱢᱤᱫᱴᱤᱡ ᱪᱟᱸᱫᱚ ᱜᱮ ᱛᱟᱦᱮᱸ ᱞᱮᱱ ᱠᱷᱟᱡ ᱜᱮᱛᱚ ᱜᱟᱱ ᱠᱚᱜᱼᱟ᱾ ᱦᱮᱸ, ᱟᱫᱚ ᱚᱱᱠᱟ ᱫᱚ ᱵᱟᱝ, ᱢᱤᱱᱤᱝ ᱫᱚ ᱢᱤᱫᱴᱟᱝ ᱜᱮ ᱢᱤᱱᱤᱝ ᱦᱩᱭᱩᱜᱼᱟ᱾ ᱚᱱᱟ ᱡᱩᱫᱤ ᱢᱟᱱᱮ ᱵᱟᱝᱞᱟ ᱞᱮᱠᱟ ᱜᱮ, ᱡᱩᱫᱤ ᱤᱧ ᱢᱮᱱᱟ, ᱤᱧᱟᱹᱜ ᱧᱩᱛᱩᱢ ᱢᱚᱱᱮ ᱠᱟᱜ ᱢᱮ, ᱤᱧ ᱫᱚ ᱥᱟᱱᱛᱟᱲ ᱛᱮᱦᱚᱸ ᱴᱤᱠᱟᱹᱨᱟᱢ ᱟᱨ ᱵᱟᱝᱞᱟ ᱛᱮᱦᱚᱸ ᱴᱤᱠᱟᱹᱨᱟᱢ, ᱢᱟᱱᱮ ᱤᱭᱟᱹ ᱱᱟᱣᱩᱱ ᱞᱮᱠᱟ, ᱦᱮᱸ ᱥᱮ? ᱛᱟᱦᱞᱮ ᱟᱫᱚ ᱛᱟᱦᱞᱮ ᱟᱢ ᱫᱚ ᱮᱠᱷᱚᱱ ᱢᱟᱱᱮ ᱥᱟᱱᱛᱟᱲᱟᱜ ᱚᱥᱛᱤᱛᱛᱚ, ᱛᱟᱦᱞᱮ ᱱᱚᱜᱼᱚᱭ ᱡᱮ ᱥᱟᱱᱛᱟᱲ ᱞᱮᱠᱟ ᱠᱟᱛᱮ ᱚᱥᱛᱤᱛᱛᱚ ᱵᱚᱱ ᱠᱷᱚᱡᱚᱜ ᱠᱟᱱᱟ, ᱟᱵᱚᱣᱟᱜ ᱛᱚ ᱛᱮᱦᱮᱧ ᱛᱚ ᱥᱟᱱᱛᱟᱲ ᱞᱮᱠᱟ ᱠᱟᱛᱮ ᱚᱥᱛᱤᱛᱛᱚ ᱠᱷᱚᱡᱚᱜ ᱠᱷᱟᱹᱛᱤᱨ ᱛᱮᱜᱮ ᱛᱚ ᱱᱚᱣᱟ ᱰᱤᱵᱮᱴ ᱫᱚ᱾ ᱵᱟᱠᱷᱟᱡ ᱪᱮᱫ ᱫᱚᱨᱠᱟᱨ ᱢᱮᱱᱟᱜᱼᱟ? ᱦᱟᱱᱟ ᱦᱤᱱᱫᱩ ᱢᱟᱱᱟᱣ ᱞᱮᱱ ᱨᱮᱦᱚᱸ ᱛᱚ ᱟᱵᱚ ᱥᱟᱱᱛᱟᱲ ᱥᱟᱱᱛᱟᱲ ᱜᱮᱛᱚ ᱵᱚᱱ ᱵᱟᱯᱞᱟ ᱵᱤᱦᱟᱹᱜ ᱠᱟᱱ ᱛᱟᱦᱮᱱᱟ ᱥᱮᱫᱟᱭ ᱦᱚᱸ᱾ ᱫᱤᱥᱟᱹᱭᱟᱢ? ᱟᱪᱪᱷᱟ, ᱱᱚᱜᱼᱚᱭ ᱠᱷᱨᱤᱥᱴᱟᱱ ᱠᱚᱦᱚᱸ ᱧᱮᱞ ᱢᱮ, ᱥᱟᱱᱛᱟᱲ ᱡᱟᱦᱟᱸᱭ ᱠᱚ ᱠᱷᱨᱤᱥᱴᱟᱱ ᱠᱟᱱᱟ, ᱩᱱᱠᱩ ᱦᱚᱸ ᱧᱮᱞ ᱢᱮ, ᱮᱴᱟᱜ ᱡᱟᱹᱛᱤ ᱛᱩᱞᱩᱡ ᱫᱚ ᱢᱤᱫ ᱵᱟᱨ ᱜᱮ ᱵᱮᱛᱤᱠᱨᱚᱢ ᱠᱚ ᱵᱟᱯᱞᱟᱜᱼᱟ, ᱢᱮᱱᱠᱷᱟᱱ ᱥᱟᱱᱛᱟᱲ ᱥᱟᱱᱛᱟᱲ ᱜᱮᱠᱚ ᱵᱟᱯᱞᱟᱜᱼᱟ ᱵᱮᱥᱤ᱾ ᱦᱮᱸ, ᱠᱟᱛᱷᱟ ᱤᱧ ᱱᱚᱜᱼᱚ ᱱᱟ ᱠᱟᱛᱷᱟᱴᱟᱜ ᱦᱚᱸ, ᱤᱧᱟᱹᱜ ᱱᱚᱣᱟ ᱠᱟᱛᱷᱟᱴᱟᱜ ᱠᱷᱨᱤᱥᱴᱟᱱ ᱴᱷᱮᱱ ᱢᱤᱫᱴᱮᱱ ᱤᱭᱟᱹ ᱰᱤᱵᱮᱴ ᱤᱧ ᱫᱚᱦᱚᱭ ᱜᱤᱧ, ᱵᱟ ᱛᱚᱨᱠᱚ ᱵᱤᱛᱚᱨᱠᱚ ᱦᱩᱭᱩᱜ ᱛᱤᱧ ᱜᱮᱭᱟ᱾ ᱟᱪᱪᱷᱟ, ᱠᱷᱨᱤᱥᱴᱟᱱ ᱠᱤᱱᱛᱩ ᱥᱤᱸᱫᱩᱨ ᱵᱟᱝ ᱠᱚ ᱦᱚᱨᱚᱜ ᱜᱮᱭᱟ᱾ ᱦᱮᱸ, ᱟᱫᱚ ᱠᱚ ᱢᱮᱱᱟ ᱚᱸᱰᱮ ᱫᱚ ᱪᱮᱫ ᱮᱢ ᱥᱤᱸᱫᱩᱨᱟ? ᱚᱸᱰᱮ ᱥᱤᱸᱫᱩᱨ ᱠᱟᱛᱮ ᱫᱚ ᱟᱥᱚᱞ ᱡᱟᱭᱜᱟ ᱨᱮᱢ ᱥᱤᱸᱫᱩᱨᱟᱱᱟ ᱥᱮ ᱵᱟᱝ? ᱵᱟᱝ, ᱤᱧᱟᱹᱜ ᱠᱟᱛᱷᱟ ᱠᱟᱱ ᱛᱟᱞᱟᱝ, ᱥᱤᱸᱫᱩᱨ ᱵᱮᱵᱚᱦᱟᱨ ᱫᱚᱢ ᱪᱮᱫᱟᱜ? ᱥᱟᱠᱟ ᱥᱤᱸᱫᱩᱨ ᱪᱮᱫᱟᱜ ᱮᱢ ᱦᱚᱨᱚᱜ ᱮᱫᱟᱢ? ᱚᱱᱟ ᱠᱚᱫᱚ ᱦᱤᱱᱫᱩ ᱟᱨ ᱟᱹᱫᱤᱵᱟᱹᱥᱤ ᱵᱮᱵᱚᱦᱟᱨ ᱜᱮᱭᱟ ᱠᱚ᱾ ᱟᱫᱚ ᱠᱚ ᱩᱱᱠᱩ ᱫᱚ ᱚᱱᱮ ᱪᱮ, ᱧᱮᱞ ᱢᱮ, ᱠᱚᱲᱟ ᱠᱩᱲᱤ ᱰᱟᱹᱝᱜᱤ ᱰᱟᱹᱝᱜᱽᱨᱟ ᱨᱮᱠᱚ ᱫᱩᱞᱟᱹᱲᱟ, ᱩᱱ ᱫᱚ ᱥᱤᱸᱫᱩᱨ ᱫᱚ ᱵᱟᱠᱚ ᱦᱚᱨᱚᱜᱟ᱾ ᱦᱮᱸ᱾ ᱟᱫᱚ ᱩᱱᱠᱩ ᱫᱚ ᱰᱟᱹᱝᱜᱤ ᱰᱟᱹᱝᱜᱽᱨᱟ ᱠᱚ ᱢᱚᱱᱮᱭᱟ ᱵᱟᱯᱞᱟ ᱠᱟᱛᱮ ᱦᱚᱸ᱾ ᱵᱟᱝ, ᱠᱤᱱᱛᱩ ᱜᱚᱝᱠᱮ, ᱵᱟᱯᱞᱟ ᱯᱚᱨ ᱦᱚᱸ, ᱚᱱᱟ ᱩᱱᱠᱩᱣᱟᱜ ᱥᱟᱥᱛᱨᱚ ᱫᱚ ᱡᱮᱱᱚ ᱚᱱᱠᱟᱭ ᱞᱟᱹᱭ ᱠᱮᱫᱟ, ᱟᱫᱚ ᱪᱮᱫ ᱮᱢ ᱥᱤᱸᱫᱩᱨᱚᱜᱼᱟ? ᱢᱚᱱᱮ ᱠᱟᱜ ᱢᱮ, ᱟᱵᱚᱨᱮᱱ ᱧᱮᱞ ᱢᱮ, ᱠᱚᱲᱟ ᱜᱤᱫᱽᱨᱟᱹ ᱠᱩᱲᱤ ᱜᱤᱫᱽᱨᱟᱹ ᱫᱩᱞᱟᱹᱲ ᱠᱟᱛᱮ ᱢᱟᱹᱡᱷᱤ ᱯᱟᱨᱜᱟᱱᱟ ᱴᱷᱮᱱ ᱟᱹᱣᱨᱤ ᱥᱤᱠᱨᱤᱛᱤ ᱧᱟᱢ ᱞᱟᱦᱟ ᱨᱮᱜᱮ ᱧᱮᱞ ᱢᱮ, ᱠᱩᱴᱟᱹᱢ ᱥᱟᱛᱮ ᱫᱩᱞᱟᱹᱲ ᱠᱟᱛᱮ ᱜᱤᱫᱽᱨᱟᱹ ᱯᱤᱫᱽᱨᱟᱹ ᱠᱚ ᱦᱩᱭ ᱦᱚᱪᱚ ᱠᱟᱠᱚ᱾ ᱩᱱ ᱢᱟ ᱥᱤᱸᱫᱩᱨ ᱨᱮᱱᱟᱜ ᱢᱟ ᱵᱟᱝ ᱫᱚᱨᱠᱟᱨᱚᱜ ᱠᱟᱱᱟ᱾ ᱟᱫᱚ ᱩᱱᱠᱩ ᱫᱚ ᱩᱱᱠᱩ ᱰᱤᱸᱜᱤ ᱰᱩᱸᱜᱟᱹ ᱫᱷᱚᱨᱚᱢ ᱠᱚ ᱢᱟᱱᱟᱣᱟ, ᱱᱩᱠᱩ ᱠᱷᱨᱤᱥᱴᱟᱱ ᱫᱷᱚᱨᱚᱢ ᱫᱚ᱾ ᱟᱫᱚ ᱢᱟᱱᱮ ᱩᱱᱠᱩᱣᱟᱜ ᱢᱟᱨᱠᱟ ᱵᱟᱹᱱᱩᱜᱼᱟ᱾ ᱢᱟᱱᱮ ᱛᱟᱨᱯᱚᱨᱮ ᱜᱚᱝᱠᱮ, ᱠᱟᱛᱷᱟ ᱦᱩᱭᱩᱜ ᱠᱟᱱᱟ ᱡᱮ ᱴᱷᱤᱠ ᱜᱮᱭᱟ, ᱟᱢ ᱫᱚ ᱤᱧ ᱠᱤᱱᱛᱩ ᱱᱚᱝᱠᱟᱱᱟᱜ ᱩᱫᱩᱜᱚᱜ ᱢᱟ ᱡᱮ ᱵᱚᱦᱩᱛ ᱥᱟᱱᱛᱟᱲ ᱡᱟᱦᱟᱸᱭ ᱠᱷᱨᱤᱥᱴᱟᱱ ᱠᱟᱱᱟ ᱠᱚ, ᱵᱟᱯᱞᱟ ᱯᱚᱨ ᱠᱤᱱᱛᱩ ᱥᱟᱠᱟ ᱥᱤᱸᱫᱩᱨ ᱠᱚ ᱦᱚᱨᱚᱜ ᱜᱮᱭᱟ᱾ ᱦᱮᱸ, ᱟᱫᱚ ᱚᱱᱟ ᱠᱤᱪᱷᱩ ᱠᱤᱪᱷᱩ ᱚᱱᱟ ᱫᱚ ᱱᱚᱛᱮᱱᱟᱜ ᱠᱚ ᱤᱭᱟᱹᱭᱟ, ᱠᱤᱱᱛᱩ ᱤᱧ ᱦᱚᱲ ᱠᱚᱨᱮᱱ ᱢᱟᱨᱮ ᱦᱟᱯᱲᱟᱢ ᱵᱳᱭ ᱨᱤᱧ ᱧᱮᱞ ᱞᱮᱫᱟ, ᱚᱱᱟ ᱫᱚᱠᱚ ᱟᱥᱠᱮᱨ ᱠᱮᱫ ᱛᱤᱧᱟ ᱜᱤᱫᱽᱨᱟᱹ, ᱡᱮ ᱚᱸᱰᱮ ᱟᱵᱚ ᱥᱟᱱᱛᱟᱲ ᱦᱚᱸ ᱢᱟᱲᱟᱝ ᱫᱚ ᱵᱟᱠᱚ ᱥᱤᱸᱫᱩᱨᱚᱜ ᱠᱟᱱ ᱛᱟᱦᱮᱱᱟ᱾ ᱤᱧ ᱦᱚᱸ ᱜᱚᱵᱮᱥᱚᱱᱟ ᱠᱟᱛᱮᱧ ᱧᱮᱞ ᱮᱫᱟ, ᱦᱮᱸ, ᱡᱚᱠᱷᱚᱱ ᱠᱚ ᱫᱩᱞᱟᱹᱲᱚᱜ ᱠᱟᱱᱟ ᱠᱚᱲᱟ ᱠᱩᱲᱤ, ᱧᱮᱞ ᱢᱮ, ᱢᱟᱹᱡᱷᱤ ᱯᱟᱨᱜᱟᱱᱟ ᱴᱷᱮᱱ ᱟᱹᱣᱨᱤ ᱵᱟᱯᱞᱟ ᱦᱚᱪᱚ ᱞᱟᱦᱟ ᱨᱮᱜᱮ ᱢᱟᱲᱟᱝ ᱛᱮ ᱟᱹᱠᱤᱱ ᱫᱩᱞᱟᱹᱲ ᱠᱟᱛᱮ ᱥᱤᱸᱫᱩᱨ ᱵᱚᱦᱚᱜ ᱨᱮ ᱵᱟᱝ ᱦᱚᱨᱚᱜ ᱠᱟᱛᱮ ᱜᱮ ᱜᱤᱫᱽᱨᱟᱹ ᱯᱤᱫᱽᱨᱟᱹ ᱠᱟᱛᱮ ᱠᱤᱱ ᱥᱚᱝᱥᱟᱨ ᱮᱫᱟ ᱠᱤᱱ᱾ ᱟᱫᱚ ᱚᱱᱟᱛᱮ ᱟᱫᱚ ᱱᱚᱣᱟ ᱚᱸᱰᱮ ᱞᱟᱹᱭ ᱮᱫᱟ ᱡᱮ ᱟᱵᱚ ᱫᱚ ᱥᱤᱸᱫᱩᱨ ᱫᱚ ᱟᱵᱚ ᱴᱷᱮᱱ ᱵᱟᱝ ᱛᱟᱦᱮᱸ ᱞᱮᱱᱟ, ᱚᱱᱟ ᱫᱚ ᱫᱤᱠᱩ ᱠᱚᱴᱷᱮᱱ ᱵᱚᱱ ᱥᱮᱬᱟ ᱟᱠᱟᱜᱼᱟ᱾ ᱟᱪᱪᱷᱟ᱾ ᱦᱮᱸ, ᱚᱱᱟ ᱵᱳᱭ ᱨᱮ ᱚᱞ ᱛᱟᱦᱮᱸ ᱞᱮᱱᱟ, ᱟᱫᱚ ᱜᱤᱫᱽᱨᱟᱹ ᱠᱚ ᱟᱹᱛᱠᱤᱨ ᱠᱮᱫ ᱛᱤᱧᱟ, ᱚᱱᱟ ᱮᱠᱫᱚᱢ ᱯᱩᱨᱟᱹ ᱨᱳᱢᱟᱱ ᱚᱠᱠᱷᱚᱨ ᱛᱮ ᱚᱞ ᱛᱟᱦᱮᱸ ᱞᱮᱱᱟ᱾ ᱟᱪᱪᱷᱟ, ᱟᱫᱚ ᱤᱧ ᱛᱚ ᱜᱚᱝᱠᱮ, ᱡᱮ, ᱦᱮᱸ᱾ ᱱᱚᱝᱠᱟ ᱢᱤᱫᱴᱮᱱ ᱵᱳᱭ ᱞᱟᱝ ᱢᱮᱱ ᱫᱟᱲᱮᱭᱟᱢᱟ, ᱚᱱᱟ ᱵᱳᱭ ᱤᱧ ᱠᱤᱱᱛᱩ ᱩᱱᱤ ᱯᱟᱲᱦᱟᱣ ᱟᱠᱟᱫᱟᱹᱧ, ᱵᱷᱟᱨᱚᱛᱤᱭᱚ ᱥᱚᱝᱥᱠᱨᱤᱛᱤ᱾ ᱦᱮᱸ᱾ ᱦᱮᱸ, ᱠᱷᱤᱛᱤ ᱢᱳᱦᱚᱱ ᱥᱮᱱ ᱮ ᱚᱞ ᱠᱟᱫᱟ ᱚᱱᱟ ᱵᱳᱭᱴᱟ᱾ ᱚᱠᱚᱭ? ᱠᱷᱤᱛᱤ ᱢᱳᱦᱚᱱ ᱥᱮᱱ᱾ ᱦᱮᱸ᱾ ᱠᱷᱤᱛᱤ ᱢᱳᱦᱚᱱ ᱥᱮᱱ ᱫᱚ ᱦᱩᱭᱩᱜ ᱠᱟᱱᱟᱭ ᱚᱢᱚᱨᱛᱚ ᱥᱮᱱ, ᱡᱟᱦᱟᱸᱭ ᱱᱳᱵᱮᱞ ᱯᱩᱨᱚᱥᱠᱟᱨ ᱧᱟᱢ ᱞᱮᱫᱟᱭ᱾ ᱦᱮᱸ᱾ ᱩᱱᱤ ᱟᱡ ᱫᱟᱫᱩ ᱠᱟᱱᱟᱭ᱾ ᱦᱮᱸ᱾ ᱦᱮᱸ, ᱠᱤᱨᱛᱤᱢᱳᱦᱚᱱ ᱥᱮᱱ᱾ ᱮᱵᱚᱝ ᱩᱱᱤ ᱫᱚ ᱨᱚᱵᱤᱱᱫᱨᱚᱱᱟᱛᱷ ᱴᱷᱟᱠᱩᱨ, ᱢᱚᱦᱟᱛᱢᱟ ᱜᱟᱱᱫᱷᱤ, ᱩᱱᱠᱩ ᱫᱚ ᱢᱟᱱᱮ ᱜᱟᱛᱮ ᱠᱟᱱᱟ ᱠᱚ ᱵᱚᱞᱮ ᱢᱚᱱᱮ ᱦᱩᱭᱩᱜ ᱜᱮᱭᱟ᱾ ᱤᱧ ᱜᱩᱜᱩᱞ ᱥᱟᱨᱪ ᱠᱚ ᱧᱮᱞ ᱠᱟᱫᱤᱧ᱾ ᱩᱱᱟᱹᱜ ᱨᱟᱯᱟᱜ ᱫᱚ, ᱨᱟᱯᱟᱜ ᱛᱮᱜᱮᱢ ᱪᱟᱵᱟ ᱠᱮᱜᱼᱟ᱾ ᱦᱮᱸ ᱜᱮ᱾ ᱦᱮᱸ, ᱦᱮᱸ, ᱦᱮᱸ᱾ ᱦᱮᱸ, ᱟᱫᱚ ᱚᱱᱮ ᱤᱧ ᱠᱤᱱᱛᱩ ᱜᱩᱜᱩᱞ ᱥᱟᱨᱪ ᱠᱟᱛᱮ ᱧᱮᱞ ᱠᱟᱫᱤᱧ ᱡᱮ ᱠᱤᱨᱛᱤᱢᱳᱦᱚᱱ ᱥᱮᱱ ᱠᱤᱱᱛᱩ ᱨᱚᱵᱤᱱᱫᱨᱚᱱᱟᱛᱷ ᱴᱷᱟᱠᱩᱨ, ᱢᱚᱦᱟᱛᱢᱟ ᱜᱟᱱᱫᱷᱤ, ᱩᱱᱠᱩ ᱫᱚ ᱟᱠᱚ ᱫᱚ ᱜᱟᱛᱮ ᱠᱟᱱᱟ ᱠᱚ ᱵᱚᱞᱮ ᱢᱚᱱᱮ ᱦᱩᱭ ᱠᱟᱱ ᱛᱟᱦᱮᱱᱟ᱾ ᱚᱱᱟ ᱚᱸᱰᱮ ᱛᱟᱦᱮᱱᱟ᱾ ᱢᱤᱫ ᱡᱮᱨᱠᱮᱱ ᱥᱩᱱᱩᱢ, ᱚᱱᱟ ᱤᱭᱟᱹ ᱨᱟᱯᱟᱜ ᱛᱮᱜᱮᱢ ᱪᱟᱵᱟ ᱠᱮᱜᱼᱟ᱾ ᱟᱫᱚ ᱴᱷᱤᱠ ᱜᱮᱭᱟ, ᱛᱟᱦᱞᱮ ᱱᱤᱛᱚᱜ ᱫᱚᱢ ᱵᱩᱡᱽ ᱫᱟᱲᱮ ᱠᱟᱫᱟ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱛᱚᱯᱷᱟᱛ ᱫᱚ᱾ ᱵᱟᱥ, ᱵᱟᱥ, ᱮᱠᱫᱚᱢ, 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 ᱮᱠᱫᱚᱢ᱾ ᱦᱮᱸ᱾ ᱛᱟᱦᱞᱮ ᱟᱢ ᱫᱚ ᱥᱟᱨᱱᱟ ᱨᱮᱫᱚ ᱛᱤᱱᱟᱹᱜ ᱫᱤᱱᱮᱢ ᱛᱟᱦᱮᱸ ᱞᱮᱱ ᱛᱟᱢᱟ ᱜᱚᱝᱠᱮ? ᱢᱟ ᱜᱚᱝᱠᱮ, ᱤᱧ ᱢᱮᱛᱟᱢ ᱜᱮᱞᱟᱝ, ᱤᱧ ᱦᱩᱭᱩᱜ ᱠᱟᱱᱟ 5 ᱵᱚᱪᱷᱚᱨ ᱪᱟᱹᱠᱨᱤ ᱧᱟᱢ ᱠᱟᱹᱫᱟᱹᱧ, 5 ᱵᱚᱪᱷᱚᱨ ᱦᱩᱭᱩᱜ ᱠᱟᱱᱟᱧ ᱪᱟᱹᱠᱨᱤᱭᱮᱫᱟᱹᱧ, ᱦᱮᱸ᱾ ᱦᱮᱸ᱾ ᱟᱫᱚ ᱢᱤᱫᱴᱮᱡ ᱤᱧᱟᱹᱜ ᱡᱟᱦᱟᱸ ᱚᱯᱷᱤᱥ ᱛᱤᱧ ᱯᱟᱥᱮ ᱜᱮ ᱢᱤᱫᱴᱮᱡ ᱫᱟᱫᱟ ᱦᱚᱲᱟᱜ ᱚᱯᱷᱤᱥ ᱠᱟᱱᱟ, ᱩᱱᱤ ᱫᱚ ᱥᱟᱨᱱᱟ ᱨᱤᱱᱤᱡ ᱦᱚᱲ ᱠᱟᱱᱟᱭ᱾ ᱦᱮᱸ, ᱦᱮᱸ, ᱦᱮᱸ᱾ ᱟᱫᱚ ᱤᱧ ᱢᱮᱱ ᱠᱮᱫᱟᱭ ᱡᱮ ᱢᱤᱫ ᱥᱚᱸᱜᱮ ᱪᱟᱞᱟᱣ ᱠᱚᱜᱼᱟ ᱞᱤᱧ ᱚᱯᱷᱤᱥ ᱛᱮ᱾ ᱦᱮᱸ᱾ ᱦᱮᱸ, ᱟᱫᱚ ᱪᱟᱞᱟᱣ ᱠᱚᱜᱼᱟ ᱞᱤᱧ, ᱟᱫᱚ ᱥᱟᱹᱨᱤ ᱥᱟᱨᱱᱟ ᱠᱟᱛᱷᱟ ᱞᱟᱹᱭ ᱠᱮᱭᱟᱭ᱾ ᱛᱟᱨᱯᱚᱨ ᱥᱟᱨᱱᱟ ᱥᱟᱠᱟᱢ ᱚᱠᱟᱴᱟᱜ ᱢᱤᱴᱤᱝ ᱤᱧ ᱪᱟᱞᱟᱣ ᱵᱟᱲᱟ ᱟᱠᱟᱱᱟᱹᱧ, ᱯᱚᱭᱥᱟᱧ ᱮᱢ ᱵᱟᱲᱟ ᱟᱠᱟᱫᱟᱹᱧ, ᱱᱚᱝᱠᱟ ᱦᱩᱭ ᱟᱠᱟᱱᱟ᱾ ᱦᱮᱸ, ᱦᱮᱸ, ᱦᱮᱸ᱾ ᱟᱞᱮ ᱚᱸᱰᱮ ᱥᱟᱨᱱᱟ ᱥᱟᱠᱟᱢ ᱟᱹᱜᱩᱭᱟᱞᱮ, ᱥᱟᱦᱮᱵᱽ, ᱥᱟᱦᱮᱵᱽ ᱠᱚ ᱢᱮᱛᱟᱭ ᱜᱮᱭᱟ, ᱥᱟᱦᱮᱵᱽ᱾ ᱦᱮᱸ, ᱦᱮᱸ᱾ ᱦᱮᱸ, ᱯᱚᱭᱥᱟ ᱮᱢᱟᱹᱧ, ᱯᱚᱭᱥᱟ ᱮᱢ ᱠᱟᱹᱫᱟᱹᱧ, ᱯᱨᱚᱪᱟᱨ ᱠᱟᱹᱫᱟᱹᱧ ᱱᱤᱡᱮ᱾ ᱦᱮᱸ᱾ ᱟᱫᱚ ᱤᱧ ᱫᱚ ᱠᱳᱱᱳ ᱢᱟᱱᱮ ᱛᱩᱞᱟᱹᱡᱚᱠᱷᱟ ᱯᱨᱚᱭᱳᱡᱚᱱ ᱵᱟᱹᱧ ᱢᱚᱱᱮ ᱠᱟᱫᱟᱹᱧ᱾ ᱚ, ᱛᱟᱦᱞᱮ ᱟᱢ ᱛᱤᱱᱟᱹᱜ ᱮᱢ ᱠᱷᱚᱨᱚᱪ ᱞᱮᱫᱟ ᱜᱚᱝᱠᱮ ᱯᱨᱚᱪᱟᱨ ᱨᱮ? ᱯᱨᱚᱪᱟᱨ ᱫᱚ 200 ᱴᱟᱠᱟᱧ ᱠᱷᱚᱨᱪᱟ ᱞᱮᱫᱟᱹᱧ᱾ ᱚ, ᱡᱟᱠ, ᱤᱱᱟᱹ ᱨᱮᱦᱚᱸ ᱥᱟᱨᱱᱟ ᱰᱮᱵᱷᱞᱚᱯᱚᱜ ᱞᱟᱹᱜᱤᱫ ᱮᱢ ᱜᱚᱲᱚ ᱮᱢ ᱠᱟᱫᱟ᱾ ᱦᱮᱸ, ᱫᱮᱠᱷᱚ, ᱡᱟᱦᱟᱸ ᱵᱷᱩᱞ ᱠᱟᱹᱫᱟᱹᱧ, ᱚᱱᱟ ᱫᱚ ᱵᱟᱝᱤᱧ ᱤᱭᱟᱹ ᱫᱟᱲᱮᱭᱟᱜᱼᱟ, ᱠᱷᱚᱢᱟ ᱫᱚ ᱠᱚᱭ ᱠᱟᱹᱱᱟᱹᱧ᱾ ᱟᱫᱚ ᱛᱟᱨᱯᱚᱨᱮ ᱡᱮ ᱥᱟᱨᱱᱟ ᱥᱟᱨᱱᱟ ᱜᱤᱧ ᱞᱟᱹᱭᱚᱜ ᱠᱟᱹᱱᱟᱹᱧ, ᱦᱮᱸ᱾ ᱦᱮᱸ, ᱦᱮᱸ, ᱦᱮᱸ᱾ ᱟᱫᱚ ᱛᱚᱠᱷᱚᱱ ᱥᱟᱨᱱᱟ ᱥᱟᱨᱱᱟᱧ ᱞᱟᱹᱭ ᱜᱤᱧ, ᱟᱫᱚ ᱢᱤᱫᱴᱮᱱ ᱜᱟᱛᱮ ᱥᱚᱸᱜᱮ ᱧᱟᱯᱟᱢ ᱦᱩᱭᱱᱟ ᱱᱚᱝᱠᱟ, ᱥᱟᱹᱨᱤ ᱜᱤᱫᱽᱨᱟᱹ ᱠᱟᱱᱟᱭ᱾ ᱦᱮᱸ, ᱦᱮᱸ᱾ ᱟᱫᱚ ᱢᱤᱛᱟᱹᱧ ᱠᱟᱱᱟ ᱡᱮ ᱱᱚᱝᱠᱟ ᱞᱚᱠᱠᱷᱚᱱ ᱪᱚᱸᱫᱽᱨᱚ ᱥᱚᱨᱮᱱ ᱵᱚᱞᱮ ᱢᱤᱫ ᱦᱚᱲ ᱦᱮᱱᱟᱭᱟᱭ, ᱩᱱᱤ ᱱᱚᱣᱟ ᱠᱚ ᱱᱤᱭᱮ ᱤᱭᱟᱹᱭ ᱜᱮᱭᱟᱭ, ᱜᱚᱵᱮᱥᱚᱱᱟᱭ ᱜᱮᱭᱟᱭ, ᱪᱚᱞᱚ ᱩᱱᱤ ᱚᱲᱟᱜ᱾ ᱦᱮᱸ, ᱦᱮᱸ, ᱦᱮᱸ᱾ ᱟᱫᱚᱧ ᱪᱟᱞᱟᱣ ᱮᱱᱟᱹᱧ, ᱞᱚᱠᱠᱷᱚᱱ ᱢᱟᱢᱟ ᱡᱟᱦᱟᱸ ᱞᱟᱹᱭ ᱠᱮᱫᱟᱭ, ᱤᱧ ᱛᱚ ᱦᱚᱛᱚᱵᱷᱟᱜᱽ ᱪᱟᱵᱟᱭᱮᱱᱟᱹᱧ, ᱛᱟᱦᱞᱮ ᱤᱧ ᱫᱚ ᱱᱩᱱᱫᱤᱱ ᱵᱷᱩᱞ ᱜᱤᱧ ᱟᱹᱜᱩᱭᱮᱫ ᱛᱟᱦᱮᱸᱧ᱾ ᱱᱚᱣᱟᱧ ᱵᱷᱩᱞ ᱠᱤᱫᱟᱹᱧ᱾ ᱟᱫᱚ ᱠᱤᱪᱷᱩ ᱥᱚᱢᱟᱡᱽ ᱠᱤᱥᱠᱩ ᱠᱤᱪᱷᱩ ᱵᱳᱭ ᱦᱟᱛᱟᱣ ᱠᱤᱫᱟᱹᱧ᱾ ᱥᱚᱢᱟᱡᱽ ᱠᱤᱥᱠᱩ ᱵᱳᱭ ᱠᱚᱧ ᱯᱟᱲᱦᱟᱣ ᱵᱟᱲᱟᱭᱮᱱᱟᱹᱧ, ᱥᱟᱫᱷᱩ ᱨᱟᱢᱪᱟᱸᱫᱽ ᱢᱩᱨᱢᱩᱣᱟᱜ ᱵᱳᱭ ᱠᱚᱧ ᱯᱟᱲᱦᱟᱣ ᱮᱱᱟ, ᱥᱟᱫᱷᱩ ᱨᱟᱢᱪᱟᱸᱫᱽ ᱢᱩᱨᱢᱩᱣᱟᱜ ᱚᱲᱟᱜ ᱤᱧ ᱪᱟᱞᱟᱣ ᱠᱟᱹᱱᱟᱹᱧ ᱱᱤᱭᱟᱹ ᱵᱟᱨᱮ᱾ ᱦᱮᱸ, ᱦᱮᱸ᱾ ᱱᱤᱭᱟᱹ ᱵᱟᱨᱮ ᱪᱟᱞᱟᱣ ᱞᱮᱱᱟᱹᱧ, ᱪᱟᱞᱟᱣ ᱠᱟᱛᱮ ᱢᱮᱱᱫᱟᱹᱧ, "ᱮ ᱵᱟᱵᱟ, ᱟᱹᱰᱤ ᱢᱟᱨᱟᱝ ᱵᱷᱩᱞ ᱠᱚᱭ ᱠᱟᱹᱫᱟᱹᱧ ᱤᱧ ᱫᱚ᱾" ᱦᱮᱸ, ᱫᱤᱭᱮ ᱞᱟᱹᱭᱫᱟᱹᱧ, "ᱵᱟᱝ, ᱵᱟᱝ, ᱟᱹᱰᱤ ᱵᱷᱩᱞᱚᱜ ᱠᱟᱱᱟ᱾" ᱮᱵᱟᱨ ᱤᱧ ᱟᱡ ᱯᱚᱨᱡᱚᱱᱛᱚ ᱥᱟᱨᱱᱟ ᱫᱷᱚᱨᱚᱢ ᱤᱧ ᱛᱟᱦᱮᱸ ᱠᱟᱹᱱᱟᱹᱧ, ᱤᱧ ᱥᱟᱹᱨᱤ ᱫᱷᱚᱨᱚᱢ ᱯᱨᱚᱪᱟᱨᱤᱧ᱾ ᱟᱪᱪᱷᱟ, ᱡᱚᱠᱷᱚᱱ ᱥᱟᱨᱱᱟ ᱫᱷᱚᱨᱚᱢ ᱨᱮᱢ ᱛᱟᱦᱮᱸ ᱞᱮᱱᱟ, ᱩᱱ ᱫᱚ ᱪᱮᱫ ᱞᱮᱠᱟᱢ ᱪᱤᱠᱟᱹ ᱵᱟᱲᱟᱭᱮᱫ ᱛᱟᱦᱮᱱᱟ, ᱚᱱᱟ ᱠᱚ ᱠᱟᱹᱴᱤᱡ ᱞᱟᱹᱭ ᱛᱟᱵᱚᱱ ᱢᱮᱥᱮ᱾ ᱤᱧ ᱡᱟᱥᱴ ᱪᱟᱹᱠᱨᱤ ᱧᱟᱢ ᱠᱟᱹᱫᱟᱹᱧ, ᱥᱚᱫᱽᱫᱚ, ᱢᱟᱱᱮ ᱛᱚᱠᱷᱚᱱ ᱵᱚᱭᱮᱥ ᱥᱟᱨᱱᱟ ᱛᱮᱜᱮ ᱪᱟᱹᱠᱨᱤᱢ ᱧᱟᱢ ᱠᱟᱫᱟ? ᱳᱦ ᱵᱟᱵᱟ, ᱤᱧ ᱪᱟᱹᱠᱨᱤ ᱛᱚᱠᱷᱚᱱ ᱧᱟᱢ ᱠᱟᱹᱫᱟᱹᱧ᱾ ᱦᱮᱸ, ᱤᱧ ᱢᱮᱱᱫᱟᱹᱧ ᱪᱟᱹᱠᱨᱤᱢ ᱧᱟᱢ ᱠᱟᱫᱟ, ᱛᱟᱦᱞᱮ ᱥᱟᱨᱱᱟ ᱫᱷᱚᱨᱚᱢ ᱨᱮᱫᱚ ᱪᱮᱫ ᱠᱚᱢ ᱱᱤᱭᱚᱢ ᱠᱟᱹᱱᱩᱱᱮᱢ ᱯᱟᱞᱚᱱᱮᱫ ᱛᱟᱦᱮᱱᱟ? ᱵᱟᱝ, ᱚᱱᱠᱟ ᱡᱮ ᱱᱤᱭᱚᱢ ᱯᱟᱞᱚᱱ ᱫᱚ ᱪᱮᱫ ᱦᱚᱸ ᱵᱟᱝ ᱯᱟᱞᱚᱱ ᱠᱟᱹᱫᱟᱹᱧ, ᱡᱮ ᱥᱟᱨᱱᱟ ᱜᱮᱵᱚᱱ ᱚᱞᱚᱜ ᱵᱚᱱ, ᱥᱟᱨᱱᱟ ᱜᱮᱧ ᱚᱞᱚᱜ ᱠᱚ ᱤᱧ᱾ ᱫᱟᱫᱟ ᱦᱚᱲ ᱢᱮᱱ ᱠᱮᱫᱟ᱾ ᱚᱱᱟ ᱥᱟᱨᱱᱟ ᱫᱷᱚᱨᱚᱢ ᱟᱨᱚ ᱱᱚᱝᱠᱟ ᱦᱚᱸᱠᱚ ᱞᱟᱹᱭᱟ, ᱞᱟᱹᱭ ᱦᱚᱪᱚ ᱟᱠᱚ, ᱟᱞᱮ ᱱᱚᱣᱟ ᱠᱚᱨᱮ ᱠᱚ ᱞᱟᱹᱭ ᱦᱚᱪᱚ ᱠᱚᱣᱟ, ᱡᱚᱭ ᱡᱷᱟᱲᱠᱷᱚᱸᱰ ᱮᱠᱤ ᱠᱟᱬᱮ ᱛᱤᱱ ᱡᱚᱱ᱾ ᱚᱱᱟ ᱠᱚ ᱞᱟᱹᱭ ᱦᱚᱪᱚ ᱠᱚᱣᱟ᱾ ᱟᱨᱚ ᱥᱟᱨᱱᱟ ᱫᱷᱚᱨᱚᱢ ᱨᱮᱱᱟᱜ ᱫᱷᱚᱨᱢᱤᱭᱚ ᱯᱩᱛᱷᱤ ᱦᱩᱭᱩᱜ ᱠᱟᱱᱟ ᱟᱜᱼᱥᱟᱨ᱾ ᱦᱮᱸ᱾ ᱚᱱᱟ ᱦᱚᱛᱮᱡ ᱛᱮᱠᱚ ᱢᱮᱱᱟ, "ᱡᱚᱭ ᱡᱷᱟᱲᱠᱷᱚᱸᱰ ᱮᱠᱤ ᱠᱟᱬᱮ ᱛᱤᱱ ᱡᱚᱱ᱾" ᱟᱞᱮ ᱨᱮᱱ ᱱᱚᱰᱮᱱ ᱢᱮᱱᱟᱜ ᱠᱚᱣᱟ, ᱟᱞᱮ ᱟᱹᱛᱩ ᱨᱮᱱ ᱜᱮᱠᱚ ᱱᱚᱣᱟ ᱠᱚ ᱞᱟᱹᱭᱟ, ᱱᱚᱰᱮ ᱠᱚ ᱯᱟᱥᱱᱟᱣ ᱟᱠᱚ᱾ ᱚᱱᱠᱟ ᱠᱚ ᱚᱱᱟ ᱥᱟᱨᱱᱟ ᱫᱷᱚᱨᱚᱢ ᱨᱮᱱᱟᱜ ᱡᱷᱟᱱᱰᱟ ᱠᱚᱠᱚ ᱵᱤᱫ ᱠᱮᱫ ᱜᱮ, ᱵᱩᱡᱽ ᱫᱟ? ᱦᱮᱸ᱾ ᱟᱪᱪᱷᱟ᱾ ᱟᱨ ᱚᱱᱠᱟ ᱠᱚ ᱞᱟᱹᱭᱟ᱾ ᱟᱪᱪᱷᱟ, ᱥᱟᱨᱱᱟ ᱫᱷᱚᱨᱚᱢ ᱢᱟᱱᱮ ᱛᱚ ᱮᱭ ᱡᱮ ᱚᱞᱟᱵᱚᱱ, ᱚᱱᱠᱟ ᱠᱟᱛᱷᱟ ᱫᱚ ᱵᱟᱝ᱾ ᱫᱷᱚᱨᱚᱢ ᱢᱟᱱᱮ ᱛᱚ ᱟᱢ ᱛᱚ ᱥᱟᱹᱨᱤ ᱥᱟᱹᱨᱤ ᱯᱟᱞᱚᱱ ᱦᱩᱭᱩᱜ ᱛᱟᱢᱟ᱾ ᱦᱮᱸ? ᱟᱫᱚ ᱥᱟᱨᱱᱟ ᱠᱷᱚᱡ ᱫᱚ ᱟᱢ ᱫᱚ ᱪᱮᱫ ᱠᱚᱢ ᱯᱟᱞᱚᱱᱮᱫ ᱛᱟᱦᱮᱱᱟ? ᱛᱤᱱᱟᱹᱜ ᱵᱚᱪᱷᱚᱨᱮᱢ ᱟᱢᱮᱢ ᱥᱟᱨᱱᱟ ᱨᱮᱢ ᱛᱟᱦᱮᱸ ᱞᱮᱱᱟ? ᱵᱟᱝ, ᱱᱚᱝᱠᱟ ᱟᱡ ᱯᱚᱨᱡᱚᱱᱛᱚ ᱯᱟᱞᱚᱱ ᱴᱟᱞᱚᱱ ᱫᱚ ᱵᱟᱞᱟ ᱢᱮᱛᱟᱢᱟ, ᱛᱚᱵᱮ ᱟᱞᱮ ᱫᱚ ᱱᱤᱭᱟᱹ ᱜᱮ ᱵᱟᱯᱞᱟ ᱯᱷᱟᱯᱞᱟ ᱡᱚᱠᱷᱚᱱ ᱦᱩᱭ ᱠᱟᱱᱟ, ᱦᱟᱺᱰᱤ ᱛᱮᱜᱮ ᱵᱟᱯᱞᱟ ᱠᱟᱱᱟᱞᱮ᱾ ᱟᱫᱚ ᱟᱢ ᱫᱚ ᱛᱟᱦᱚᱞᱮ ᱜᱚᱢᱠᱮ ᱚᱱᱟ ᱥᱟᱨᱱᱟ ᱫᱷᱚᱨᱚᱢ ᱦᱟᱛᱟᱣ ᱠᱟᱛᱮᱢ ᱵᱟᱯᱞᱟ ᱞᱮᱱᱟ ᱥᱮ ᱥᱟᱨᱱᱟ ᱫᱷᱚᱨᱚᱢ ᱦᱟᱛᱟᱣ ᱞᱟᱦᱟᱨᱮ? ᱵᱟᱝ, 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 ᱵᱟᱝ᱾ ᱥᱟᱨᱱᱟ ᱫᱷᱚᱨᱚᱢ ᱡᱚᱠᱷᱚᱱᱤᱧ ᱵᱟᱲᱟᱭ ᱠᱤᱫᱤᱧ ᱡᱮ ᱱᱚᱣᱟ ᱫᱚ ᱵᱟᱹᱲᱤᱡᱚᱜ ᱠᱟᱱᱟ, ᱛᱟᱨᱯᱚᱨᱮ ᱜᱮ ᱥᱟᱦᱟᱭᱤᱧ, ᱛᱟᱨᱯᱚᱨᱮ ᱵᱟᱯᱞᱟ ᱯᱷᱟᱯᱞᱟ ᱡᱚᱛᱚ ᱜᱮ᱾ ᱟᱫᱚ ᱛᱟᱦᱚᱞᱮ ᱟᱢ ᱫᱚ ᱚᱠᱟᱴᱟᱜ ᱫᱷᱚᱨᱚᱢ ᱟᱹᱨᱤ ᱛᱮᱢ ᱵᱟᱯᱞᱟ ᱞᱮᱱᱟ? ᱥᱟᱹᱨᱤ ᱛᱮᱜᱮ᱾ ᱥᱟᱹᱨᱤ ᱛᱮᱜᱮ? ᱦᱮᱸ, ᱥᱟᱹᱨᱤ ᱛᱮᱜᱮ᱾ ᱢᱟᱱᱮ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮᱢ ᱵᱟᱯᱞᱟ ᱟᱠᱟᱱᱟ? ᱦᱮᱸ, ᱦᱮᱸ, ᱥᱟᱹᱨᱤ ᱛᱮᱜᱮ᱾ ᱟᱪᱪᱷᱟ᱾ ᱛᱟᱨᱯᱚᱨ ᱱᱤᱭᱟᱹ ᱩᱱᱠᱩ ᱡᱟᱦᱟᱸ ᱦᱟᱺᱰᱤ ᱨᱮᱭᱟᱜ ᱠᱟᱛᱷᱟ ᱠᱚ ᱞᱟᱹᱭ ᱜᱮᱭᱟ, ᱦᱮᱸ᱾ ᱦᱮᱸ᱾ ᱟᱪᱪᱷᱟ, ᱦᱟᱺᱰᱤ ᱠᱚᱫᱚ ᱯᱮ ᱫᱚᱦᱚ ᱵᱟᱲᱟ ᱞᱮᱫᱟ ᱥᱮ ᱵᱟᱝ? ᱦᱮᱸ, ᱦᱟᱺᱰᱤ ᱫᱚᱦᱚᱭ ᱜᱮᱭᱟᱞᱮ, ᱮᱵᱚᱝ ᱦᱟᱺᱰᱤ ᱫᱚᱦᱚ ᱞᱟᱹᱜᱤᱫ ᱛᱤᱱᱟᱹᱜ ᱴᱩᱠᱩᱡ ᱜᱚᱢᱠᱮ? ᱵᱟᱯᱞᱟ ᱠᱚᱨᱮ ᱫᱚ ᱢᱳᱴ 16ᱴᱤ ᱛᱚ᱾ ᱟᱪᱪᱷᱟ, ᱟᱪᱪᱷᱟ᱾ ᱦᱮᱸ᱾ ᱟᱪᱪᱷᱟ, 16ᱴᱤ ᱴᱩᱠᱩᱡ ᱫᱚ ᱡᱚᱛᱚ ᱢᱟᱹᱡᱷᱤ ᱵᱟᱵᱟ ᱠᱚ ᱧᱩ ᱪᱟᱵᱟᱭᱮᱫ ᱛᱟᱦᱮᱱᱟ? ᱵᱟᱝ, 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 ᱵᱟᱝ᱾ ᱚᱱᱠᱟ ᱫᱚ ᱮᱵᱟᱨ ᱡᱩᱫᱤ ᱯᱨᱚᱛᱤᱴᱟ ᱠᱟᱛᱷᱟᱢ ᱠᱩᱞᱤᱧ ᱠᱷᱟᱱ, ᱚᱠᱟ ᱚᱠᱟ ᱴᱩᱠᱩᱡ ᱞᱟᱜᱟᱣ ᱠᱟᱱᱟ, ᱚᱱᱟ ᱫᱚ ᱞᱟᱹᱭ ᱠᱟᱹᱴᱤᱡ ᱫᱚ ᱟᱸᱴ ᱜᱮᱛᱤᱧᱟ, ᱵᱟᱹᱧ ᱞᱟᱹᱭ ᱢᱟᱱᱮ ᱵᱟᱢ ᱫᱤᱥᱟᱹ ᱫᱟᱲᱮᱭᱟᱜᱼᱟ᱾ ᱦᱮᱸ, ᱦᱚᱭᱛᱳ ᱪᱷᱟᱢᱰᱟ ᱛᱚᱞ ᱨᱮ ᱦᱟᱺᱰᱤ ᱴᱩᱠᱩᱡ ᱞᱟᱜᱟᱣ ᱞᱮᱱᱟ᱾ ᱦᱮᱸ, ᱦᱮᱸ, ᱛᱟᱨᱯᱚᱨᱮ ᱚᱱᱮ ᱥᱩᱱᱩᱢ ᱥᱟᱥᱟᱝ ᱦᱟᱺᱰᱤ, ᱪᱷᱟᱢᱰᱟ ᱵᱮᱱᱟᱣ ᱦᱟᱺᱰᱤ, ᱦᱮᱸ, ᱚᱱᱠᱟ ᱡᱚᱱᱟ ᱥᱩᱱᱩᱢ ᱦᱟᱺᱰᱤ, ᱵᱟᱸᱫᱟᱯᱚᱱ ᱦᱟᱺᱰᱤ, ᱚᱱᱠᱟ ᱦᱟᱺᱰᱤ ᱢᱮᱱᱟᱜᱼᱟ, ᱵᱩᱡᱽ? ᱦᱮᱸ, ᱦᱮᱸ, ᱚᱱᱠᱟ᱾ ᱮᱵᱟᱨ ᱡᱩᱫᱤ ᱟᱢ ᱴᱷᱤᱠᱟᱹ ᱴᱷᱤᱠᱟᱹ ᱢᱮᱛᱟᱹᱧ ᱠᱷᱟᱱ, ᱚᱱᱠᱟ ᱵᱟᱞᱟ ᱢᱮᱱ ᱫᱟᱲᱮᱭᱟᱢᱟ᱾ ᱚᱱᱠᱟ ᱵᱟᱝ ᱞᱟᱹᱭ ᱟᱞᱮ ᱴᱷᱮᱱ ᱚᱱᱠᱟ, ᱟᱫᱚ ᱟᱞᱮ ᱴᱷᱮᱱ ᱦᱚᱸ ᱚᱱᱟ 16 ᱴᱩᱠᱩᱡ ᱜᱮ, ᱵᱩᱡᱽ ᱫᱟᱢ? ᱟᱪᱪᱷᱟ᱾ ᱟᱫᱚ ᱮᱲᱮ ᱱᱟᱭᱠᱮ ᱮᱸᱜᱟᱛ ᱮᱲᱮ ᱧᱩᱭᱮᱫ ᱜᱮᱭᱟᱭ, ᱧᱩᱭᱮᱫ ᱜᱮᱭᱟᱭ᱾ ᱱᱚᱝᱠᱟ ᱥᱚᱢᱚᱱ ᱥᱚᱢᱚᱱ ᱮᱱᱟ᱾ ᱵᱟᱵᱟ, ᱟᱫᱚ ᱚᱱᱟ ᱫᱚ ᱯᱮ ᱯᱷᱩᱲᱩᱜ ᱜᱮᱠᱚ ᱪᱚᱰᱚᱨ ᱠᱟᱛᱮ ᱧᱩᱭ ᱜᱮᱭᱟ ᱠᱚ, ᱚᱱᱟᱜᱤᱧ ᱵᱟᱲᱟᱭᱟ᱾ ᱤᱧ ᱵᱟᱵᱟ ᱱᱟᱭᱠᱮ ᱛᱟᱦᱮᱱᱟ, ᱩᱱᱤ ᱫᱚ ᱥᱚᱢᱵᱚᱫ ᱵᱟᱲᱟ ᱫᱚ ᱵᱟᱹᱧ ᱧᱮᱞᱮᱫᱮᱭᱟ, ᱠᱤᱱᱛᱩ ᱤᱧ ᱵᱟᱵᱟ ᱯᱚᱨᱚᱵᱚᱨᱛᱤ ᱡᱮ ᱱᱟᱭᱠᱮ ᱞᱮᱱᱟᱭ, ᱦᱮᱸ᱾ ᱚᱱᱟ ᱵᱚᱸᱜᱟ ᱛᱩᱞᱩᱡ ᱜᱮ, ᱵᱚᱸᱜᱟ ᱛᱷᱟᱱ ᱨᱮᱜᱮ ᱱᱟᱠ ᱥᱚᱴᱨᱟ ᱠᱟᱛᱮ ᱥᱚᱢᱵᱚᱫ ᱮᱱᱟᱭ᱾ ᱜᱚᱝᱠᱮ, ᱢᱤᱫᱴᱮᱡ ᱠᱟᱛᱷᱟ ᱠᱤᱱᱛᱩ ᱱᱚᱣᱟ ᱩᱭᱦᱟᱹᱨ ᱢᱮ, ᱢᱤᱫᱴᱮᱡ ᱠᱟᱛᱷᱟ ᱩᱭᱦᱟᱹᱨ ᱢᱮ, ᱟᱢ ᱫᱚ ᱤᱧ ᱠᱷᱚᱱ ᱟᱹᱰᱤ ᱜᱮᱢ ᱤᱭᱟᱹ ᱜᱮᱭᱟᱢ, ᱜᱮᱭᱟᱱ ᱵᱩᱫᱽᱫᱷᱤ ᱦᱚᱲ ᱠᱟᱱᱟᱢ, ᱦᱮᱸ, ᱛᱚᱵᱩ ᱤᱧ ᱫᱚ ᱦᱩᱰᱤᱧ ᱦᱚᱲ ᱜᱮ᱾ ᱡᱚᱠᱷᱚᱱ ᱢᱤᱫᱴᱤᱡ ᱫᱤᱠᱩ ᱡᱚᱠᱷᱚᱱ ᱵᱟᱢᱵᱷᱚᱱ ᱡᱚᱠᱷᱚᱱ ᱪᱟᱞᱟᱜᱼᱟᱭ ᱵᱟᱝ, ᱛᱚᱠᱷᱚᱱ ᱱᱚᱝᱠᱟ ᱵᱚᱱ ᱞᱟᱹᱭ ᱜᱮᱭᱟ, "ᱴᱷᱟᱠᱩᱨ ᱢᱚᱥᱟᱭ, ᱵᱷᱟᱞᱚ ᱟᱪᱷᱮᱱ ᱛᱚ?" ᱱᱚᱝᱠᱟ ᱵᱚᱱ ᱞᱟᱹᱭ ᱜᱮᱭᱟ, ᱛᱤᱱᱟᱹᱜ ᱥᱚᱱᱢᱟᱱ ᱵᱚᱱ ᱮᱢᱟᱭ ᱜᱮᱭᱟ᱾ ᱦᱮᱸ, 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 ᱦᱮᱸ᱾ ᱟᱵᱚᱨᱮᱱ ᱱᱟᱭᱠᱮ ᱠᱤᱱᱛᱩ ᱟᱠᱚᱣᱟᱜ ᱡᱮ ᱥᱚᱱᱢᱟᱱ, ᱟᱠᱚᱣᱟᱜ ᱡᱮ ᱤᱡᱽᱡᱚᱛ, ᱟᱠᱚ ᱱᱤᱡᱮ ᱛᱮᱜᱮ ᱠᱤᱱᱛᱩ ᱤᱭᱟᱹᱭ ᱜᱮᱭᱟ ᱠᱚ᱾ ᱟᱢ ᱫᱚ ᱦᱟᱺᱰᱤ ᱧᱩ ᱠᱟᱛᱮᱢ ᱩᱞᱴᱟᱹ ᱪᱟᱵᱟᱭᱮᱱᱟᱢ, ᱪᱤᱠᱟᱹ ᱥᱚᱱᱢᱟᱱ ᱢᱮᱭᱟᱢ? ᱦᱮᱸ, ᱦᱮᱸ᱾ ᱟᱢᱟᱜ ᱚᱱᱟ ᱫᱚᱦᱚ ᱦᱩᱭᱩᱜ ᱛᱟᱢᱟ, ᱟᱢ ᱢᱚᱫᱽᱫᱷᱮ, ᱟᱢᱟᱜ ᱵᱚᱰᱤ ᱞᱮᱝᱜᱩᱭᱮᱡᱽ ᱫᱚᱦᱚ ᱦᱩᱭᱩᱜ ᱛᱟᱢᱟ᱾ ᱦᱮᱸ, ᱦᱮᱸ᱾ ᱮᱵᱚᱝ